ᱡᱚᱦᱟᱨ ᱜᱟᱛᱮ ᱠᱚ, ᱟᱯᱮ ᱯᱮ ᱧᱮᱞ ᱠᱟᱱᱟ ᱥᱟᱱᱟᱢ ᱥᱟᱸᱫᱮᱥ᱾ ᱟᱨ ᱢᱤᱫᱴᱮᱱ ᱴᱩᱱᱰᱤ ᱛᱷᱟᱱᱟ ᱚᱱᱛᱚᱨᱜᱚᱛ ᱢᱤᱫᱴᱮᱱ ᱠᱚᱠᱨᱟᱛ ᱟᱛᱳ ᱠᱷᱚᱱᱟᱜ ᱢᱤᱫᱴᱮᱱ ᱱᱚᱝᱠᱟᱱ ᱠᱷᱚᱵᱚᱨ, ᱫᱤᱞ ᱫᱟᱦᱞᱟ ᱫᱮᱱᱮᱣᱟᱞᱟ ᱠᱷᱚᱵᱚᱨ ᱡᱟᱦᱟᱸ ᱠᱚ ᱢᱮᱛᱟᱜ ᱠᱟᱱᱟ, ᱡᱟᱦᱟᱸ ᱫᱚ ᱚᱸᱰᱮᱱᱤᱡ 30 ᱵᱚᱨᱚᱥᱤᱭᱟ ᱢᱚᱦᱤᱞᱟ, 30 ᱵᱚᱨᱚᱥᱤᱭᱟ ᱢᱚᱦᱤᱞᱟ ᱡᱟᱦᱟᱸ ᱫᱚ ᱵᱟᱨᱭᱟ ᱜᱤᱫᱽᱨᱟᱹ ᱦᱮᱱᱟᱜ ᱠᱤᱱ ᱛᱟᱭᱟ, ᱩᱱᱤ ᱟᱨ ᱢᱤᱫᱴᱮᱱ ᱵᱤᱥᱱᱟᱹ ᱯᱟᱛᱨᱟ ᱟᱛᱳ ᱨᱤᱱᱤᱡ ᱢᱤᱫᱴᱮᱱ ᱡᱚᱞᱦᱟ ᱠᱟᱱᱟᱭ, ᱡᱚᱞᱦᱟ ᱠᱚᱲᱟ ᱠᱟᱱᱟᱭ, ᱩᱱᱤᱭᱟᱜ ᱩᱢᱮᱨ ᱦᱚᱸ 35 ᱵᱚᱨᱥ᱾ ᱟᱨ ᱩᱱᱠᱤᱱ ᱱᱚᱝᱠᱟᱱ ᱵᱟᱰᱟᱭᱚᱜ ᱠᱟᱱᱟ ᱡᱮ ᱩᱱᱠᱤᱱ ᱫᱚ ᱟᱹᱰᱤ ᱫᱤᱱ ᱠᱷᱚᱱᱟᱜ ᱜᱮ ᱡᱟᱱ ᱯᱮᱦᱪᱟᱱ ᱢᱮᱱᱟᱜ ᱠᱤᱱᱟ᱾ ᱛᱚ ᱥᱟᱣᱟᱞ ᱱᱚᱰᱮ ᱨᱟᱠᱟᱵᱚᱜ ᱠᱟᱱᱟ ᱡᱮ ᱩᱱᱤ ᱠᱩᱲᱤ ᱦᱚᱯᱚᱱ ᱨᱮᱱ ᱫᱚ ᱡᱟᱶᱟᱭ ᱢᱮᱱᱟᱭᱟ ᱥᱮ ᱵᱟᱹᱱᱩᱭᱟ, ᱥᱮ ᱵᱚᱸᱜᱟ ᱛᱟᱞᱟᱣ ᱟᱠᱟᱱᱟ, ᱵᱤᱫᱷᱣᱟ ᱢᱚᱦᱤᱞᱟ ᱠᱟᱱᱟᱭ ᱥᱮ ᱪᱷᱟᱹᱰᱣᱤ ᱠᱩᱲᱤ ᱠᱟᱱᱟᱭ, ᱱᱚᱣᱟ ᱫᱚ ᱵᱟᱵᱚᱱ ᱢᱮᱱ ᱫᱟᱲᱮ ᱠᱮᱭᱟ᱾ ᱪᱮᱫᱟᱜ ᱥᱮ ᱯᱮᱯᱟᱨ ᱠᱟᱴᱤᱝ ᱠᱮ ᱢᱟᱫᱷᱭᱚᱢ ᱛᱮ ᱥᱮ ᱢᱟᱱᱮ ᱢᱤᱰᱤᱭᱟ ᱨᱮᱭᱟᱜ ᱠᱷᱚᱵᱚᱨ ᱢᱟᱫᱷᱭᱚᱢ ᱛᱮᱜᱮ ᱱᱚᱣᱟ ᱠᱷᱚᱵᱚᱨ ᱫᱚᱵᱚᱱ ᱵᱮᱱᱟᱣᱮᱫ, ᱱᱚᱣᱟ ᱵᱷᱤᱰᱤᱭᱳ ᱵᱚᱱ ᱵᱮᱱᱟᱣᱮᱫ ᱠᱟᱱᱟ᱾ ᱛᱚ ᱱᱚᱝᱠᱟᱱ ᱠᱷᱚᱵᱚᱨ ᱟᱯᱮ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ ᱟᱨ ᱟᱵᱚ ᱥᱚᱢᱟᱡᱽ ᱨᱮ ᱛᱷᱚᱲᱟ ᱡᱟᱜᱽᱨᱩᱠ ᱨᱮᱭᱟᱜ ᱢᱤᱫᱴᱮᱱ ᱠᱟᱹᱢᱤ ᱦᱚᱨᱟ ᱮᱛᱚᱦᱚᱵ ᱞᱮᱱᱠᱷᱟᱱ ᱟᱹᱰᱤ ᱵᱟᱛᱟᱨᱚᱜᱼᱟ᱾ ᱪᱮᱫᱟᱜ ᱥᱮ ᱱᱩᱭ ᱠᱩᱲᱤ ᱦᱚᱯᱚᱱ ᱡᱟᱦᱟᱸ ᱫᱚ ᱠᱚᱠᱨᱟᱛ ᱟᱛᱳ ᱨᱮᱱ ᱠᱩᱲᱤ ᱦᱚᱯᱚᱱ 30 ᱵᱚᱨᱚᱥᱤ, ᱩᱱᱤ ᱨᱮᱱ ᱵᱟᱨᱭᱟ ᱜᱤᱫᱽᱨᱟᱹ ᱦᱮᱱᱟᱜ ᱠᱤᱱ ᱛᱟᱭᱟ ᱟᱨ ᱵᱤᱥᱱᱩ ᱯᱟᱛᱨᱟ ᱨᱮᱱ ᱢᱤᱫᱴᱮᱱ ᱵᱟᱵᱟ ᱦᱚᱲ, ᱡᱚᱞᱦᱟ ᱵᱟᱵᱟ ᱦᱚᱲ ᱠᱟᱱᱟᱭ, ᱩᱱᱤ ᱫᱚ ᱟᱱᱣᱟᱨ ᱟᱱᱥᱟᱨᱤ ᱧᱩᱛᱩᱢ ᱛᱟᱭ᱾ ᱱᱩᱠᱤᱱ ᱛᱟᱞᱟᱨᱮ ᱟᱹᱰᱤ ᱫᱤᱱ ᱠᱷᱚᱱᱟᱜ ᱜᱮ ᱩᱯᱨᱩᱢ ᱢᱮᱱᱟᱜ ᱠᱤᱱᱟ᱾ ᱟᱨ ᱩᱱᱤ ᱵᱤᱥᱱᱩ ᱯᱟᱛᱨᱟ ᱨᱮᱱ ᱡᱟᱦᱟᱸᱭ ᱟᱱᱣᱟᱨ ᱟᱱᱥᱟᱨᱤ ᱠᱟᱱᱟᱭ, ᱩᱱᱤ ᱫᱚ ᱮᱞᱟᱡᱽ ᱠᱮ ᱱᱟᱢ ᱯᱟᱨ ᱩᱱᱤ ᱥᱟᱞᱟᱜ ᱫᱷᱳᱠᱟ, ᱭᱟᱱᱤ ᱮᱞᱟᱡᱽ ᱨᱟᱱ ᱟᱹᱪᱩ ᱢᱮ ᱞᱟᱹᱜᱤᱫ ᱛᱮ ᱩᱱᱤ ᱥᱟᱞᱟᱜ ᱩᱱᱤ ᱤᱫᱤ ᱠᱮᱫᱮᱭᱟ᱾ ᱚᱱᱠᱟ ᱢᱮᱱ ᱠᱟᱛᱮ ᱡᱟᱦᱟᱸ ᱫᱚ 5 ᱢᱮ ᱦᱤᱞᱳᱜ, 5 ᱢᱮ ᱦᱤᱞᱳᱜ ᱜᱳᱵᱤᱱᱫᱯᱩᱨ ᱨᱮ ᱦᱚᱦᱚ ᱟᱫᱮᱭᱟ ᱟᱨ ᱜᱳᱵᱤᱱᱫᱯᱩᱨ ᱨᱮ ᱜᱟᱹᱰᱤ ᱨᱮ ᱫᱮᱡ ᱠᱟᱛᱮ ᱩᱱᱤ ᱮᱠᱟᱞᱮ ᱤᱫᱤ ᱠᱮᱫᱮᱭᱟ ᱪᱟᱭᱵᱟᱥᱟ᱾ ᱪᱟᱭᱵᱟᱥᱟ ᱨᱮᱱᱟᱜ ᱡᱟᱦᱟᱸ ᱢᱤᱫᱴᱮᱱ ᱠᱚᱢᱟᱰᱩᱝᱜᱤ ᱯᱨᱚᱠᱷᱚᱸᱰ ᱠᱟᱱᱟ, ᱪᱟᱭᱵᱟᱥᱟ ᱨᱮᱱᱟᱜ ᱠᱚᱢᱟᱰᱩᱝᱜᱤ ᱮᱨᱤᱭᱟ ᱨᱮ ᱢᱤᱫᱴᱮᱱ ᱵᱤᱨ ᱜᱟᱡᱟᱲ ᱨᱮ ᱢᱤᱫᱴᱮᱱ ᱚᱲᱟᱜ ᱦᱮᱱᱟᱜᱼᱟ, ᱥᱩᱱᱥᱟᱱ ᱡᱟᱭᱜᱟ ᱨᱮ᱾ ᱚᱸᱰᱮ ᱤᱫᱤ ᱠᱟᱛᱮ 3 ᱫᱤᱱ ᱫᱚᱦᱚ ᱠᱮᱫᱮᱭᱟᱭ ᱟᱨ 3 ᱫᱤᱱ ᱩᱱᱤ ᱥᱟᱞᱟᱜ ᱛᱮ ᱵᱮᱵᱟᱹᱲᱤᱡ ᱱᱟᱦᱟᱪᱟᱨ ᱮ ᱠᱟᱹᱢᱤ ᱠᱮᱜᱼᱟ, ᱭᱟᱱᱤ ᱵᱟᱞᱟᱛᱠᱟᱨ ᱠᱮᱫᱮᱭᱟᱭ᱾ ᱥᱟᱶᱛᱮ ᱩᱱᱤ ᱠᱩᱲᱤ ᱜᱤᱫᱽᱨᱟᱹ ᱡᱟᱦᱟᱸ ᱚᱱᱟ ᱨᱮᱭᱟᱜ ᱢᱚᱠᱟ, ᱚᱱᱟ ᱥᱮ ᱢᱤᱫ ᱜᱷᱟᱹᱲᱤ ᱯᱷᱟᱸᱠ ᱮ ᱧᱟᱢ ᱠᱮᱫᱟ, ᱚᱱᱟ ᱨᱮᱭᱟᱜ ᱢᱚᱠᱟ ᱯᱷᱟᱭᱫᱟ ᱩᱴᱷᱟᱹᱣ ᱠᱮᱫᱟ, ᱡᱟᱦᱟᱸ ᱫᱚ ᱩᱱᱤ ᱟᱡ ᱨᱮᱱ ᱚᱲᱟᱜ ᱦᱚᱲᱮ ᱯᱷᱳᱱᱟᱫ ᱠᱚᱣᱟ᱾ ᱟᱡ ᱨᱮᱱ ᱚᱲᱟᱜ ᱦᱚᱲᱮ ᱯᱷᱳᱱᱟᱫ ᱠᱚᱣᱟ ᱟᱨ ᱯᱷᱳᱱ ᱠᱟᱛᱮ ᱩᱱᱠᱩ ᱟᱱᱯᱷᱟᱱ ᱠᱟᱛᱮ ᱢᱟᱱᱮ ᱴᱩᱱᱰᱤ ᱛᱷᱟᱱᱟ ᱨᱤᱱᱤᱡ ᱡᱟᱦᱟᱸ ᱫᱚ ᱛᱷᱟᱱᱟ ᱯᱨᱚᱵᱷᱟᱨᱤ ᱠᱟᱱᱟᱭ ᱩᱢᱟ ᱥᱚᱝᱠᱚᱨ, ᱩᱱᱤ ᱠᱚ ᱵᱟᱰᱟᱭ ᱦᱚᱪᱚ ᱠᱮᱫᱮᱭᱟ ᱟᱨ ᱢᱟᱢᱞᱟ ᱱᱚᱝᱠᱟ ᱠᱚ ᱚᱸᱰᱮ ᱠᱚ ᱫᱟᱨᱡᱽ ᱠᱮᱫᱟ᱾ ᱛᱚ ᱩᱱᱤ ᱠᱚ ᱵᱟᱰᱟᱭ ᱦᱚᱪᱚ ᱠᱮᱫᱮᱭᱟ ᱟᱨ ᱩᱱᱤ ᱪᱮᱫ ᱮ ᱪᱤᱠᱟᱹ ᱠᱮᱫᱟ, ᱛᱷᱟᱱᱟ ᱯᱨᱚᱵᱷᱟᱨᱤ ᱪᱮᱫ ᱮ ᱪᱤᱠᱟᱹ ᱠᱮᱫᱟ, ᱢᱤᱫᱴᱮᱱ ᱴᱤᱢ ᱮ ᱜᱟᱴᱷᱤᱛ ᱠᱮᱫᱟ, ᱡᱟᱦᱟᱸ ᱫᱚ ᱟᱯᱟᱨ ᱱᱤᱨᱚᱠᱪᱷᱚᱠ ᱡᱟᱦᱟᱸ ᱠᱚ ᱢᱮᱛᱟᱭ ᱠᱟᱱᱟ ᱟᱜᱽᱱᱩ ᱢᱩᱱᱰᱟ, ᱥᱟᱶᱛᱮ ᱟᱯᱟᱨ ᱱᱤᱨᱚᱠᱪᱷᱚᱠ ᱟᱨᱦᱚᱸ ᱟᱱᱤᱛᱟ ᱫᱮᱵᱤ᱾ ᱟᱱᱤᱛᱟ ᱫᱮᱵᱤ, ᱱᱩᱠᱤᱱ ᱢᱤᱫᱴᱮᱱ ᱴᱤᱢ ᱠᱚ ᱜᱚᱴᱷᱚᱱ ᱠᱮᱫᱟ᱾ ᱴᱤᱢ ᱜᱚᱴᱷᱚᱱ ᱠᱟᱛᱮ ᱩᱱᱠᱤᱱ ᱪᱟᱭᱵᱟᱥᱟ ᱡᱟᱦᱟᱸ ᱜᱷᱚᱴᱱᱟ ᱮᱨᱤᱭᱟ ᱠᱟᱱᱟ ᱪᱟᱭᱵᱟᱥᱟ, ᱚᱸᱰᱮ ᱩᱱᱠᱩ ᱠᱚ ᱠᱩᱞ ᱠᱮᱫ ᱠᱚᱣᱟ᱾ ᱟᱨ ᱩᱱᱠᱩ ᱠᱩᱞ ᱠᱟᱛᱮ ᱩᱱᱠᱩ ᱚᱸᱰᱮ ᱠᱚ ᱪᱟᱞᱟᱣ ᱮᱱᱟ ᱪᱟᱭᱵᱟᱥᱟ ᱨᱮ, ᱟᱨ ᱚᱸᱰᱮ ᱩᱱᱠᱤᱱ ᱵᱟᱱᱟ ᱦᱚᱲ ᱥᱟᱵ ᱠᱟᱛᱮ ᱠᱚ ᱟᱹᱜᱩ ᱠᱮᱫ ᱠᱤᱱᱟ, ᱭᱟᱱᱤ ᱢᱚᱦᱤᱞᱟ ᱟᱨ ᱥᱟᱶᱛᱮ ᱡᱟᱦᱟᱸᱭ ᱚᱱᱟ ᱨᱮᱱ ᱫᱳᱥᱤ ᱠᱟᱱᱟᱭ, ᱭᱟᱱᱤ ᱟᱱᱣᱟᱨ ᱟᱱᱥᱟᱨᱤ, ᱩᱱᱠᱤᱱ ᱵᱟᱱᱟᱨ ᱢᱤᱫ ᱛᱮᱠᱚ ᱥᱟᱵ ᱠᱮᱫ ᱠᱤᱱᱟ ᱟᱨ ᱩᱱᱠᱤᱱ ᱴᱩᱱᱰᱤ ᱛᱷᱟᱱᱟ ᱠᱚ ᱟᱹᱜᱩ ᱠᱤᱱᱟ᱾ ᱴᱩᱱᱰᱤ ᱛᱷᱟᱱᱟ ᱨᱮ SC ST act ᱠᱮ ᱢᱟᱫᱷᱭᱚᱢ ᱛᱮ ᱢᱟᱢᱞᱟ ᱠᱚ ᱫᱚᱨᱡᱽ ᱠᱟᱜᱼᱟ ᱟᱨ ᱚᱸᱰᱮ ᱪᱷᱮᱲᱠᱷᱟᱱᱤ ᱨᱮᱭᱟᱜ ᱟᱨ ᱚᱯᱦᱚᱨᱚᱱ ᱨᱮᱭᱟᱜ ᱦᱚᱸ ᱢᱟᱢᱞᱟ ᱩᱱᱤ ᱩᱯᱚᱨ ᱨᱮ, ᱟᱱᱣᱟᱨ ᱟᱱᱥᱟᱨᱤ ᱩᱯᱚᱨ ᱨᱮ ᱫᱚᱨᱡᱽ ᱠᱟᱱᱟ᱾ ᱛᱚ ᱥᱟᱣᱟᱞ ᱱᱚᱰᱮ ᱨᱟᱠᱟᱵᱚᱜᱼᱟ, ᱡᱟᱦᱟᱸ ᱫᱚ ᱩᱱᱤ ᱟᱭᱳ ᱦᱚᱲ ᱨᱮᱱ ᱡᱟᱦᱟᱸᱭ ᱟᱡ ᱨᱮᱱ ᱡᱟᱶᱟᱭ ᱢᱮᱱᱟᱭᱟ ᱥᱮ ᱵᱟᱹᱱᱩᱭᱟ, ᱩᱱᱤ ᱥᱟᱶᱛᱮ ᱮᱞᱟᱡᱚᱜ ᱪᱮᱫᱟᱜ ᱵᱟᱭ ᱪᱟᱞᱟᱣ ᱞᱮᱱᱟ? ᱥᱟᱶᱛᱮ ᱟᱜᱟᱨ ᱡᱩᱫᱤ ᱩᱱᱤ ᱠᱟᱹᱢᱤ ᱪᱟᱞᱟᱣ ᱠᱟᱱᱟ ᱥᱮ ᱵᱟᱹᱱᱩᱭᱟ, ᱚᱱᱟ ᱚᱵᱚᱥᱛᱷᱟ ᱨᱮ ᱩᱱᱤ ᱨᱮᱱ ᱤᱨᱤᱞ ᱛᱮᱫ ᱠᱚᱲᱟ ᱭᱟ ᱛᱚ ᱟᱡ ᱨᱮᱱ ᱟᱯᱟᱵᱟᱨᱤ, ᱩᱱᱠᱩ ᱠᱚ ᱥᱟᱶ ᱛᱮᱫᱚ ᱪᱮᱫᱟᱜ ᱨᱟᱱ ᱚᱪᱚᱜ ᱵᱟᱭ ᱪᱟᱞᱟᱣ ᱞᱮᱱᱟ? ᱩᱱᱤ ᱢᱤᱫᱴᱮᱱ ᱡᱚᱞᱦᱟ ᱠᱚᱲᱟ ᱥᱟᱶᱛᱮ ᱪᱮᱫᱟᱜ ᱨᱟᱱ ᱚᱪᱚᱜ ᱞᱟᱹᱜᱤᱫ ᱮ ᱪᱟᱞᱟᱣ ᱮᱱᱟ? ᱱᱚᱰᱮ ᱢᱤᱫᱴᱮᱱ ᱟᱹᱰᱤ ᱢᱟᱨᱟᱝ ᱥᱟᱣᱟᱞ ᱨᱟᱠᱟᱵᱚᱜ ᱠᱟᱱᱟ᱾ ᱟᱨ ᱱᱚᱰᱮ ᱦᱚᱸ ᱵᱟᱰᱟᱭᱚᱜ ᱠᱟᱱᱟ ᱡᱮ ᱩᱱᱠᱤᱱ ᱟᱹᱰᱤ ᱫᱤᱱ ᱠᱷᱚᱱᱟᱜ ᱜᱮ ᱡᱟᱱ ᱯᱟᱦᱪᱟᱱ ᱢᱮᱱᱟᱜ ᱠᱤᱱᱟ᱾ ᱛᱚ ᱟᱵᱚ ᱥᱚᱢᱟᱡᱽ ᱨᱮᱱ ᱠᱩᱲᱤ ᱜᱤᱫᱽᱨᱟᱹᱭᱟᱜ ᱚᱱᱛᱚᱨ ᱢᱚᱱᱮ ᱧᱮᱞ ᱛᱟᱠᱚ ᱢᱮ, ᱪᱮᱫ ᱞᱮᱠᱟ ᱱᱟᱦᱟᱜ ᱩᱱᱤᱭᱟᱜ ᱫᱤᱥ ᱦᱩᱫᱤᱥ, ᱡᱮ ᱢᱤᱫ ᱥᱟᱱᱛᱟᱲ ᱠᱚᱲᱟ ᱵᱟᱝ ᱯᱟᱹᱛᱭᱟᱹᱣ ᱠᱟᱛᱮᱱ ᱢᱤᱫ ᱡᱚᱞᱦᱟ ᱠᱚᱲᱟ ᱥᱟᱶᱛᱮ ᱨᱟᱱ ᱚᱪᱚᱜ ᱮ ᱥᱮᱱᱚᱜ ᱠᱟᱱᱟ ᱟᱨ ᱩᱱᱤ ᱥᱟᱶ ᱡᱟᱦᱟᱸ ᱫᱚ ᱜᱳᱵᱤᱱᱫᱯᱩᱨ ᱨᱮ ᱜᱟᱹᱰᱤ ᱨᱮ ᱫᱮᱡ ᱠᱟᱛᱮᱱ ᱮᱠᱟᱞ ᱛᱮ ᱤᱫᱤ ᱠᱮᱫᱮᱭᱟ ᱡᱟᱦᱟᱸ ᱪᱟᱭᱵᱟᱥᱟ ᱠᱩᱢᱟᱨ ᱰᱩᱝᱜᱤ ᱯᱨᱚᱠᱷᱚᱸᱰ, ᱡᱟᱦᱟᱸ ᱫᱚ ᱚᱱᱟ ᱮᱨᱤᱭᱟ ᱨᱮ ᱢᱤᱫᱴᱮᱱ ᱵᱤᱨ ᱜᱟᱡᱟᱲ ᱨᱮ ᱚᱲᱟᱜ ᱢᱮᱱᱟᱜᱼᱟ ᱟᱨ ᱚᱱᱟ ᱚᱲᱟᱜ ᱨᱮ 3 ᱫᱤᱱ ᱫᱷᱚᱨᱮ ᱩᱱᱤ ᱥᱟᱶᱛᱮ ᱵᱟᱹᱲᱤᱡ ᱱᱟᱦᱟᱪᱟᱨ ᱠᱟᱹᱢᱤ ᱠᱟᱛᱮᱱ, ᱡᱟᱦᱟᱸ ᱫᱚ ᱵᱟᱹᱲᱤᱡ ᱱᱟᱦᱟᱪᱟᱨ ᱠᱟᱹᱢᱤ ᱠᱟᱛᱮᱱ 3 ᱫᱤᱱ ᱠᱮ ᱵᱟᱫ ᱡᱟᱦᱟᱸ ᱫᱚ ᱢᱤᱫ ᱫᱤᱱ ᱢᱚᱠᱟ ᱱᱟᱥᱮᱱᱟᱜ ᱧᱟᱢ ᱫᱟᱭ ᱩᱱᱤ ᱠᱩᱲᱤ ᱜᱤᱫᱽᱨᱟᱹ, ᱟᱨ ᱚᱸᱰᱮ ᱠᱷᱚᱱᱟᱜ ᱟᱡ ᱨᱮᱱ ᱚᱲᱟᱜ ᱦᱚᱲᱮ ᱯᱷᱳᱱ ᱟᱠᱚ ᱠᱟᱱᱟ ᱟᱨ ᱩᱱᱤ ᱯᱷᱳᱱ ᱠᱟᱛᱮ ᱴᱩᱱᱰᱤ ᱛᱷᱟᱱᱟ ᱨᱮ ᱢᱟᱢᱞᱟ ᱠᱚ ᱫᱟᱨᱡᱽ ᱮᱫᱟ᱾ ᱢᱟᱢᱞᱟ ᱫᱟᱨᱡᱽ ᱠᱮ ᱡᱟᱦᱟᱸ ᱴᱤᱢ ᱠᱚ ᱜᱚᱴᱷᱤᱛ ᱠᱮᱫ ᱠᱚᱣᱟ, ᱡᱟᱦᱟᱸᱧ ᱞᱟᱹᱭ ᱠᱮᱫ ᱠᱚ ᱩᱢᱟ ᱥᱚᱝᱠᱚᱨ ᱛᱷᱟᱱᱟ ᱯᱨᱚᱵᱷᱟᱨᱤ ᱟᱨ ᱥᱟᱶᱛᱮ ᱟᱜᱽᱱᱩ ᱢᱩᱱᱰᱟ ᱟᱨ ᱚᱱᱤᱛᱟ ᱫᱮᱵᱤ, ᱱᱩᱠᱩ ᱢᱤᱫᱴᱮᱱ ᱴᱤᱢ ᱠᱚ ᱜᱚᱴᱷᱤᱛ ᱠᱮᱫᱟ ᱟᱨ ᱱᱩᱠᱩ ᱴᱤᱢ ᱜᱚᱴᱷᱤᱛ ᱠᱟᱛᱮ ᱡᱟᱦᱟᱸ ᱚᱱᱟ ᱜᱷᱚᱴᱱᱟ ᱥᱛᱷᱚᱞ ᱠᱚ ᱪᱟᱞᱟᱣ ᱮᱱᱟ ᱟᱨ ᱚᱸᱰᱮ ᱜᱮ ᱵᱟᱱᱟᱨ ᱩᱱᱠᱤᱱ ᱠᱚ ᱥᱟᱵ ᱠᱤᱱᱟ᱾ ᱟᱱᱣᱟᱨ ᱟᱱᱥᱟᱨᱤ ᱦᱚᱸ ᱵᱟᱹᱦᱩᱣᱟᱱ ᱠᱚᱲᱟ ᱠᱟᱱᱟᱭ, ᱡᱟᱦᱟᱸ ᱫᱚ ᱯᱮᱭᱟ ᱜᱤᱫᱽᱨᱟᱹ ᱦᱮᱱᱟᱜ ᱠᱤᱱ ᱛᱟᱠᱮᱭᱟ, 35 ᱥᱟᱞ ᱩᱢᱮᱨ ᱩᱱᱤᱭᱟᱜ ᱠᱟᱱ ᱛᱟᱭᱟ, ᱟᱨ ᱡᱟᱦᱟᱸ ᱫᱚ ᱱᱩᱭ ᱴᱩᱱᱰᱤ ᱛᱷᱟᱱᱟ ᱚᱱᱛᱚᱨᱜᱚᱛ ᱡᱟᱦᱟᱸ ᱠᱚᱠᱨᱟᱫ ᱟᱹᱛᱩ ᱨᱤᱱᱤᱡ ᱵᱟᱹᱦᱩ ᱠᱩᱲᱤ ᱠᱟᱱᱟᱭ, ᱡᱟᱦᱟᱸ ᱩᱱᱤ ᱨᱮᱱ ᱦᱚᱸ ᱵᱟᱨᱭᱟ ᱜᱤᱫᱽᱨᱟᱹ ᱦᱮᱱᱟᱜ ᱠᱤᱱ ᱛᱟᱭᱟ᱾ ᱛᱚ ᱱᱚᱝᱠᱟᱱ ᱜᱷᱚᱴᱱᱟ ᱩᱱᱤ ᱥᱟᱶᱛᱮ ᱵᱟᱹᱲᱤᱡ, ᱟᱵ ᱱᱚᱣᱟ ᱫᱷᱳᱠᱟ ᱠᱟᱱᱟ ᱥᱮ ᱵᱟᱹᱲᱤᱡ ᱠᱟᱱᱟ ᱥᱮ ᱩᱱᱠᱤᱱ ᱥᱟᱶᱛᱮ ᱟᱹᱰᱤ ᱫᱤᱱ ᱠᱷᱚᱱᱟᱜ ᱚᱠᱟ ᱞᱮᱠᱟᱱᱟᱜ ᱥᱟᱹᱜᱟᱹᱭ ᱭᱟᱱᱤ ᱩᱯᱨᱩᱢ ᱛᱟᱦᱮᱸ ᱠᱟᱱ ᱛᱟᱹᱠᱤᱱᱟ, ᱱᱚᱣᱟ ᱢᱤᱫᱴᱮᱱ ᱡᱟᱱ ᱯᱟᱦᱪᱟᱱ ᱢᱤᱫᱴᱮᱱ ᱟᱹᱰᱤ ᱢᱟᱨᱟᱝ ᱱᱚᱰᱮ ᱥᱟᱣᱟᱞᱮ ᱨᱟᱠᱟᱵ ᱮᱫᱟ᱾ ᱩᱱᱠᱤᱱ ᱥᱟᱞᱟᱜ ᱚᱠᱟ ᱞᱮᱠᱟ ᱡᱟᱱ ᱯᱟᱦᱪᱟᱱ ᱛᱟᱦᱮᱸ ᱠᱟᱱ ᱛᱟᱹᱠᱤᱱᱟ, ᱱᱚᱣᱟ ᱵᱟᱝᱵᱚᱱ ᱵᱟᱲᱟᱭ ᱫᱟᱲᱮᱭᱟᱜ ᱠᱟᱱᱟ᱾ ᱡᱟᱦᱟᱸ ᱫᱚ ᱯᱮᱯᱟᱨ ᱨᱮᱭᱟᱜ ᱥᱮ ᱠᱷᱚᱵᱚᱨ ᱠᱮ ᱢᱟᱫᱷᱭᱚᱢ ᱛᱮᱜᱮ ᱱᱚᱣᱟ ᱟᱵᱚ ᱵᱚᱱ ᱢᱮᱱᱮᱜᱼᱟ᱾ ᱛᱚ ᱱᱚᱣᱟ ᱡᱟᱱ ᱯᱟᱦᱪᱟᱱ ᱜᱮ ᱱᱚᱰᱮ ᱢᱤᱫᱴᱮᱱ ᱟᱹᱰᱤ ᱢᱟᱨᱟᱝ ᱩᱱᱠᱤᱱ ᱥᱟᱞᱟᱜ ᱚᱠᱟ ᱞᱮᱠᱟ ᱡᱟᱱ ᱯᱟᱦᱪᱟᱱ ᱦᱩᱭᱩᱜ ᱠᱟᱱᱟ, ᱭᱟᱱᱤ ᱤᱧᱤᱧ ᱢᱚᱱᱮᱭᱟ ᱡᱮ ᱡᱟᱦᱟᱸ ᱫᱚ ᱛᱤᱱ ᱦᱟᱹᱵᱤᱡ ᱩᱠᱩ ᱪᱩᱠᱩ ᱵᱟᱝ ᱵᱟᱰᱟᱭᱚᱜ ᱠᱟᱱᱟ ᱥᱚᱢᱟᱡᱽ ᱛᱟᱞᱟᱨᱮ, ᱩᱱ ᱦᱟᱹᱵᱤᱡ ᱫᱚ ᱚᱠᱚᱭ ᱢᱮᱱ ᱡᱤᱱᱤᱥ ᱱᱚᱣᱟ ᱫᱚᱠᱚ ᱢᱮᱛᱟᱜ ᱠᱟᱱᱟ ᱫᱩᱞᱟᱹᱲ ᱫᱩᱯᱞᱟᱹᱲ, ᱟᱨ ᱡᱚᱠᱷᱚᱱ ᱚᱱᱟ ᱵᱟᱰᱟᱭᱚᱜ ᱠᱟᱱᱟ ᱛᱚ ᱩᱱᱤ ᱥᱟᱶᱛᱮ ᱵᱟᱹᱲᱤᱡ ᱟᱨ ᱱᱟᱦᱟᱪᱟᱨ ᱠᱟᱹᱢᱤ ᱦᱩᱭᱩᱜ ᱠᱟᱱᱟ᱾ ᱛᱚ ᱠᱟᱹᱦᱤ ᱱᱟ ᱠᱟᱹᱦᱤ ᱟᱵᱚᱣᱟᱜ ᱥᱚᱢᱟᱡᱽ ᱱᱚᱝᱠᱟᱱ ᱠᱩᱲᱤ ᱜᱤᱫᱽᱨᱟᱹ ᱟᱵᱚᱣᱟᱜ ᱥᱚᱢᱟᱡᱽ ᱠᱚ ᱜᱩᱢᱨᱟᱭᱮᱫ ᱠᱟᱱᱟ ᱟᱨ ᱟᱵᱚ ᱟᱸᱫᱷᱟ ᱠᱟᱛᱮ ᱠᱚ ᱫᱚᱦᱚᱭᱮᱫ ᱵᱚᱱᱟ᱾ ᱟᱨ ᱱᱩᱠᱩ ᱱᱤᱛᱚᱜ ᱚᱸᱰᱮ ᱟᱡ ᱥᱟᱶᱛᱮ ᱵᱟᱹᱲᱤᱡ ᱜᱷᱚᱴᱱᱟ ᱜᱷᱟᱴᱟᱣᱱᱟ ᱢᱮᱱᱛᱮ ᱱᱚᱝᱠᱟᱱᱟᱜ ᱢᱟᱢᱞᱟᱭ ᱞᱟᱹᱭ ᱦᱚᱪᱚᱭᱮᱫ ᱠᱟᱱᱟ᱾ ᱪᱮᱫᱟᱜ ᱥᱮ ᱱᱚᱣᱟ ᱨᱮᱫᱚ 50% ᱠᱩᱲᱤ ᱦᱚᱯᱚᱱᱟᱜ ᱦᱚᱸ ᱫᱳᱥ ᱠᱟᱱᱟ, ᱪᱮᱫᱟᱜ ᱜᱮ ᱵᱟᱝ ᱟᱢ ᱫᱚ ᱢᱤᱫ ᱦᱚᱲ ᱥᱚᱢᱟᱡᱽ ᱨᱮ ᱤᱧ ᱢᱮᱱᱫᱟ, ᱪᱚᱞᱚ ᱤᱨᱤᱞ ᱠᱚᱲᱟ ᱵᱟᱹᱱᱩᱜ ᱜᱮᱭᱟ, ᱟᱢ ᱡᱟᱶᱟᱭ ᱵᱟᱹᱱᱩᱭᱟ, ᱭᱟᱱᱤ ᱟᱢ ᱫᱟᱫᱟ ᱛᱟᱠᱚ ᱦᱚᱸ ᱡᱩᱫᱤ ᱵᱟᱹᱱᱩᱜ ᱠᱷᱟᱱ, ᱢᱮᱱᱠᱷᱟᱱ ᱚᱱᱟ ᱥᱚᱢᱟᱡᱽ ᱨᱮ ᱢᱤᱫᱴᱮᱱ ᱦᱚᱲ ᱠᱚᱲᱟ ᱜᱮ ᱧᱟᱢ ᱠᱟᱛᱮ ᱩᱱᱤ ᱮᱞᱟᱡᱽ ᱞᱟᱹᱜᱤᱫ ᱮᱢ ᱤᱫᱤ ᱠᱮᱭᱟ, ᱢᱮᱱᱠᱷᱟᱱ ᱢᱤᱫ ᱡᱚᱞᱦᱟ ᱠᱚᱲᱟ ᱥᱟᱶᱛᱮ ᱟᱢ ᱢᱤᱫᱴᱮᱱ ᱯᱟᱹᱛᱭᱟᱹᱣ ᱮᱢ ᱫᱚᱦᱚᱭᱟ, ᱡᱟᱦᱟᱸ ᱫᱚ ᱵᱤᱧ ᱥᱟᱞᱟᱜ ᱜᱟᱛᱮ, ᱵᱤᱧ ᱥᱟᱞᱟᱜ ᱜᱟᱛᱮ ᱫᱚ ᱛᱤᱥ ᱦᱚᱸ ᱥᱚᱢᱵᱷᱚᱵ ᱵᱟᱹᱱᱩᱜᱼᱟ᱾ ᱥᱮ ᱵᱚᱞᱮ ᱟᱢ ᱡᱟᱦᱟᱸᱭ ᱡᱚᱢ ᱨᱟᱡᱟ ᱠᱟᱱᱟᱭ ᱟᱢᱨᱮᱱ, ᱩᱱᱤ ᱥᱟᱶᱛᱮ ᱟᱢ ᱫᱳᱥᱛᱤ ᱭᱟᱨᱤ ᱨᱮᱭᱟᱜ ᱡᱚᱲᱟᱣ ᱫᱚ, ᱱᱚᱣᱟ ᱠᱩᱠᱢᱩ ᱫᱚ ᱟᱢ ᱫᱚ ᱟᱞᱚᱢ ᱧᱮᱞᱟ᱾ ᱱᱚᱝᱠᱟᱱᱟᱜ ᱠᱩᱠᱢᱩ ᱫᱚ ᱛᱤᱥ ᱦᱚᱸ ᱵᱟᱝ ᱥᱟᱹᱨᱤᱜ ᱛᱟᱢᱟ ᱟᱨ ᱟᱢ ᱥᱟᱶᱛᱮ ᱢᱤᱫ ᱫᱤᱱ ᱦᱤᱞᱳᱜ ᱱᱚᱝᱠᱟᱱ ᱜᱷᱚᱴᱱᱟ ᱜᱷᱟᱴᱟᱜ ᱜᱮᱭᱟ᱾ ᱛᱚ ᱱᱚᱣᱟ ᱡᱟᱦᱟᱸ ᱜᱷᱚᱴᱱᱟ ᱠᱟᱱᱟ, ᱱᱚᱣᱟ ᱟᱹᱰᱤ ᱥᱚᱢᱟᱡᱽ ᱨᱮ ᱟᱹᱰᱤ ᱢᱟᱨᱟᱝ ᱢᱟᱱᱮ ᱪᱤᱱᱛᱟᱹ ᱵᱷᱟᱵᱽᱱᱟ ᱨᱮᱭᱟᱜ ᱠᱟᱛᱷᱟ ᱠᱟᱱᱟ᱾ ᱟᱨ ᱱᱚᱝᱠᱟᱱ ᱠᱩᱲᱤ ᱜᱤᱫᱽᱨᱟᱹ ᱥᱟᱞᱟᱜ ᱦᱚᱸ ᱥᱚᱛᱚᱨᱠ ᱛᱟᱦᱮᱱ ᱫᱚᱨᱠᱟᱨ ᱠᱟᱱᱟ, ᱡᱮ ᱵᱚᱞᱮ ᱢᱤᱫ ᱪᱷᱟᱹᱛᱤᱠ ᱡᱟᱹᱛᱤ ᱥᱟᱶᱛᱮ ᱥᱟᱹᱜᱟᱹᱭ ᱵᱟᱝ ᱫᱚᱦᱚ ᱠᱟᱛᱮ, ᱩᱱᱤ ᱥᱟᱶ ᱯᱟᱹᱛᱭᱟᱹᱣ ᱵᱟᱝ ᱫᱚᱦᱚ ᱠᱟᱛᱮ ᱩᱱᱤ ᱥᱟᱞᱟᱜ ᱨᱟᱱ ᱚᱪᱚᱜ ᱫᱚ ᱩᱱᱤ ᱪᱟᱞᱟᱣ ᱩᱪᱤᱛ ᱵᱟᱝ ᱛᱟᱦᱮᱸ ᱞᱮᱱ ᱛᱟᱭᱟ᱾ ᱚᱸᱰᱮ ᱢᱤᱫᱴᱮᱱ ᱟᱹᱰᱤ ᱢᱟᱨᱟᱝ ᱩᱱᱤᱭᱟᱜ ᱥᱟᱣᱟᱞ ᱨᱟᱠᱟᱵᱚᱜ ᱠᱟᱱᱟ, ᱥᱮ ᱚᱸᱰᱮ ᱩᱱᱤ ᱨᱤᱥᱟᱹ᱾ ᱟᱨᱦᱚᱸ ᱡᱟᱦᱟᱸ ᱱᱚᱣᱟ ᱥᱟᱣᱟᱞ, ᱡᱟᱦᱟᱸ ᱩᱱᱠᱤᱱ ᱥᱟᱞᱟᱜ ᱡᱟᱱ ᱯᱟᱦᱪᱟᱱ ᱟᱹᱰᱤ ᱫᱤᱱ ᱠᱷᱚᱱᱟᱜ ᱱᱚᱣᱟ ᱦᱮᱱᱟᱜ ᱛᱟᱹᱠᱤᱱᱟ, ᱢᱟᱨᱮ ᱡᱟᱱ ᱯᱟᱦᱪᱟᱱ ᱠᱟᱱ ᱛᱟᱹᱠᱤᱱᱟ, ᱱᱚᱣᱟ ᱱᱚᱰᱮ ᱠᱷᱚᱱᱟᱜ ᱜᱮ ᱟᱹᱰᱤ ᱢᱟᱨᱟᱝ ᱱᱚᱣᱟ ᱛᱩᱝᱠᱷᱤ ᱛᱚᱞᱟᱥ ᱞᱮᱠᱷᱟᱱ ᱯᱟᱥᱮᱱ ᱟᱨᱦᱚᱸ ᱱᱚᱣᱟ ᱨᱮᱭᱟᱜ ᱵᱷᱤᱛᱤᱨ ᱜᱟᱹᱦᱤᱨ ᱥᱟᱹᱜᱟᱹᱭ ᱡᱟᱦᱟᱸ ᱫᱳᱥᱛᱤ ᱭᱟᱨᱤ ᱠᱟᱱᱟ, ᱚᱱᱟ ᱵᱟᱰᱟᱭᱚᱜᱼᱟ᱾ ᱛᱚ ᱚᱱᱟ ᱨᱮᱱᱟᱜ ᱠᱷᱚᱵᱚᱨ ᱫᱚ ᱚᱱᱟ ᱥᱩᱨ ᱥᱩᱯᱩᱨ ᱟᱛᱳ ᱴᱚᱞᱟ ᱥᱮ ᱟᱠᱚ ᱟᱛᱳ ᱥᱮ ᱟᱠᱚ ᱚᱲᱟᱜ ᱦᱚᱲ ᱠᱚ ᱞᱟᱹᱭ ᱫᱟᱲᱮ ᱠᱮᱭᱟ᱾ ᱛᱚ ᱱᱟᱦᱟᱜ ᱢᱟᱢᱞᱟ ᱱᱚᱰᱮ ᱪᱮᱫ ᱠᱚ ᱫᱟᱨᱡᱮᱫ ᱠᱟᱱᱟ? ᱢᱟᱢᱞᱟ ᱢᱟ ᱫᱟᱨᱡᱽ ᱴᱷᱤᱠ ᱠᱟᱱ, ᱡᱟᱦᱟᱸ ᱫᱚ SC ST act ᱟᱨ ᱚᱯᱚᱦᱚᱨᱚᱱ ᱟᱨ ᱡᱟᱦᱟᱸ ᱫᱚ ᱪᱷᱮᱲᱠᱷᱟᱱᱤ ᱨᱮᱭᱟᱜ ᱢᱟᱢᱞᱟ ᱫᱟᱨᱡᱽ ᱠᱟᱱᱟ ᱩᱱᱤ ᱵᱤᱨᱳᱫᱷ ᱨᱮ, ᱡᱟᱦᱟᱸ ᱫᱚ ᱟᱱᱣᱟᱨ ᱟᱱᱥᱟᱨᱤ ᱵᱤᱨᱳᱫᱷ ᱨᱮ᱾ ᱛᱚ ᱡᱟᱹᱥᱛᱤ ᱫᱚ ᱵᱟᱝ ᱢᱮᱱ ᱠᱟᱛᱮ ᱟᱯᱮ ᱱᱚᱣᱟ ᱵᱷᱤᱰᱤᱭᱳ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱯᱮ ᱪᱮᱫ ᱯᱮ ᱢᱮᱱ ᱦᱚᱪᱚᱭᱮᱫ ᱠᱟᱱᱟ ᱩᱱᱠᱤᱱ ᱥᱟᱶᱛᱮ, ᱩᱱᱤ ᱠᱩᱲᱤ ᱥᱟᱶᱛᱮ ᱵᱟᱹᱲᱤᱡ ᱦᱩᱭ ᱠᱟᱱᱟ ᱭᱟ ᱩᱱᱤ ᱯᱟᱹᱦᱤᱞ ᱠᱷᱚᱱᱟᱜ ᱜᱮ ᱚᱱᱠᱟᱱ ᱥᱟᱹᱜᱟᱹᱭ ᱛᱟᱦᱮᱸ ᱠᱟᱱᱟ? ᱡᱟᱹᱱᱤᱡ ᱦᱚᱲ ᱠᱚ ᱵᱟᱰᱟᱭ ᱠᱮᱫ ᱠᱷᱟᱱ ᱱᱚᱣᱟ ᱡᱤᱱᱤᱥ ᱟᱡ ᱱᱚᱣᱟ ᱟᱡ ᱵᱟᱧᱪᱟᱜ ᱞᱟᱹᱜᱤᱫ ᱱᱚᱣᱟ ᱢᱤᱫᱴᱮᱱ ᱥᱚᱢᱟᱡᱽ ᱜᱩᱢᱨᱟᱭᱮᱫ ᱠᱟᱱᱟ ᱥᱮ ᱚᱠᱟᱴᱟᱜ ᱠᱟᱱᱟ, ᱱᱚᱣᱟ ᱯᱩᱨᱟᱹ ᱠᱚᱡ ᱫᱚ ᱵᱟᱵᱚᱱ ᱵᱟᱰᱟᱭ ᱠᱮᱭᱟ ᱱᱟᱦᱟᱜ᱾ ᱟᱯᱮ ᱱᱚᱣᱟ ᱱᱚᱰᱮ ᱯᱮ ᱧᱮᱞᱟᱜ ᱠᱟᱱᱟ ᱢᱤᱰᱤᱭᱟ ᱨᱮᱭᱟᱜ ᱡᱟᱦᱟᱸ ᱠᱷᱚᱵᱚᱨ ᱢᱟᱫᱽᱫᱷᱚᱢ ᱛᱮ ᱟᱵᱚ ᱱᱚᱣᱟ ᱵᱷᱤᱰᱤᱭᱳ ᱵᱚᱱ ᱵᱮᱱᱟᱣᱮᱫ ᱠᱟᱱᱟ, ᱵᱮᱱᱟᱣ ᱦᱚᱸ ᱞᱟᱹᱠᱛᱤ ᱠᱟᱱᱟ᱾ ᱟᱨ ᱡᱩᱫᱤ ᱟᱢ ᱯᱩᱨᱟᱹ ᱥᱟᱵᱩᱛ ᱠᱮ ᱥᱟᱛ ᱫᱚ ᱦᱟᱸᱜ ᱵᱟᱵᱚᱱ ᱵᱮᱱᱟᱣ ᱮᱫᱟ, ᱢᱮᱱᱠᱷᱟᱱ ᱱᱚᱣᱟ ᱫᱚ ᱥᱟᱹᱨᱤ ᱜᱷᱚᱴᱱᱟ ᱠᱟᱱᱟ, ᱡᱟᱦᱟᱸ ᱢᱟᱢᱞᱟ ᱫᱟᱨᱡᱽ ᱠᱟᱱᱟ ᱴᱩᱱᱰᱤ ᱛᱷᱟᱱᱟ ᱩᱢᱟᱥᱚᱝᱠᱚᱨ ᱯᱨᱚᱵᱷᱟᱨᱤ ᱱᱚᱣᱟ ᱫᱚᱭ ᱱᱩᱭᱮ ᱱᱚᱣᱟ ᱡᱤᱱᱤᱥᱮ ᱵᱟᱰᱟᱭ ᱦᱚᱪᱚ ᱟᱠᱟᱫ ᱵᱚᱱᱟ᱾ ᱛᱚ ᱡᱟᱹᱥᱛᱤ ᱫᱚ ᱵᱟᱝ ᱢᱮᱱ ᱠᱟᱛᱮ ᱵᱷᱤᱰᱤᱭᱳ ᱞᱟᱭᱤᱠ ᱯᱮ, ᱠᱚᱢᱮᱱᱴ ᱯᱮ ᱟᱨ ᱪᱮᱱᱮᱞ ᱥᱟᱵᱥᱠᱨᱟᱭᱤᱵ ᱯᱮ᱾ ᱛᱚ ᱢᱟ ᱮᱱᱠᱷᱟᱱ ᱡᱚᱦᱟᱨ᱾